ᱡᱟᱶᱟᱭ ᱫᱚ ᱮᱱᱛᱮᱫ ᱡᱟᱶᱟᱭᱚᱜ ᱢᱮ, ᱛᱷᱚᱲᱟ ᱧᱮᱞ ᱴᱷᱤᱠ ᱠᱟᱛᱮ ᱡᱟᱶᱟᱭᱚᱜ ᱢᱮ᱾ ᱪᱮᱫ ᱟᱫᱚ ᱵᱚᱞᱮ ᱩᱱᱤᱭᱟᱜ ᱞᱟᱹᱴᱩ ᱢᱳᱵᱟᱭᱤᱞ ᱮᱢ ᱧᱮᱞ ᱠᱮᱫ ᱛᱟᱭᱟ ᱱᱚᱜᱼᱚ ᱱᱚᱝᱠᱟ, ᱦᱮᱸ, ᱦᱮᱞᱳ, ᱚᱱᱠᱟ ᱮᱠᱫᱚᱢ ᱯᱟᱹᱛᱭᱟᱹᱣ ᱜᱚᱫ ᱱᱟᱢ ᱱᱩᱭ ᱫᱚ ᱚᱞᱚᱜ ᱠᱚᱲᱟ ᱠᱟᱱᱟᱭ ᱥᱮ, ᱦᱮᱸ? ᱱᱩᱭ ᱢᱟ ᱢᱩᱰᱨᱤ ᱟᱭᱢᱟ ᱫᱤᱱ ᱠᱷᱚᱱ ᱤᱧ ᱧᱮᱞ ᱠᱟᱫᱮ, ᱱᱩᱭ ᱢᱟ ᱥᱟᱦᱟᱱ ᱠᱚ ᱴᱷᱮᱞᱟᱣ ᱵᱟᱲᱟᱭᱟ, ᱦᱟᱹᱱᱤ ᱯᱟᱹᱦᱲᱤᱭᱟ ᱴᱷᱮᱡ ᱢᱩᱱᱤᱥ ᱞᱮᱱᱟ᱾ ᱱᱩᱭ ᱵᱚᱞᱮ ᱪᱮᱫ ᱮᱢ ᱠᱩᱥᱤᱭᱟᱫᱮᱭᱟ? ᱱᱩᱭ ᱴᱷᱮᱡ ᱡᱟᱶᱟᱭ ᱨᱮ ᱪᱮᱫ ᱢᱚᱛᱞᱚᱵ ᱛᱟᱢ? ᱵᱚᱞᱮ ᱪᱮᱫ ᱱᱩᱭ ᱫᱚ ᱟᱹᱥᱩᱞ ᱫᱷᱮᱡ ᱢᱮᱭᱟ? ᱱᱩᱭ ᱢᱟ ᱥᱟᱦᱟᱱ ᱠᱚ ᱴᱷᱮᱞᱟᱣ ᱵᱟᱲᱟᱭᱮᱫ ᱛᱟᱦᱮᱸᱫ᱾ ᱦᱮᱸ? ᱱᱩᱭ ᱴᱷᱮᱡ ᱡᱟᱶᱟᱭᱚᱜ ᱨᱮᱭᱟᱜ ᱫᱚ ᱪᱮᱫ ᱵᱚᱞᱮ ᱩᱱᱟᱹᱜ ᱫᱚ ᱢᱚᱱᱮ ᱫᱚ ᱢᱮᱱᱟᱜ ᱛᱟᱢᱟ? ᱢᱳᱵᱟᱭᱤᱞ ᱧᱮᱞ ᱛᱮᱫᱚ ᱪᱮᱫ ᱮᱢ ᱡᱟᱶᱟᱭᱮᱱᱟ? ᱱᱮᱛᱟᱨ ᱢᱳᱵᱟᱭᱤᱞ ᱧᱮᱞᱛᱮ ᱥᱟᱱᱟᱢ ᱜᱤᱫᱽᱨᱟᱹ ᱠᱚ ᱫᱩᱸᱫᱷᱤ ᱪᱟᱵᱟᱭᱮᱱᱟ᱾ ᱢᱳᱵᱟᱭᱤᱞ ᱤᱱᱴᱟᱨ ᱡᱟᱢᱟᱱᱟ ᱦᱩᱭᱮᱱ ᱠᱷᱟᱡ ᱜᱮ ᱥᱟᱱᱟᱢ ᱠᱩᱲᱤ ᱠᱚᱲᱟ ᱠᱚ ᱵᱟᱹᱲᱤᱡ ᱪᱟᱵᱟᱭᱮᱱᱟ᱾ ᱱᱩᱭ ᱟᱞᱮᱨᱮᱱ ᱢᱩᱰᱨᱤ ᱦᱚᱸ ᱛᱤᱱᱟᱹᱜ ᱢᱚᱡᱽ ᱞᱮ ᱡᱟᱶᱟᱭ ᱴᱷᱟᱶ ᱞᱮᱫᱮᱭᱟ, ᱱᱩᱠᱨᱤ ᱚᱲᱟᱜ ᱨᱮ, ᱠᱷᱟᱹᱞᱤ ᱚᱲᱟᱜ ᱨᱮ ᱫᱟᱠᱟ ᱩᱛᱩ ᱰᱟᱹᱵᱽᱨᱟᱹ ᱩᱢ ᱥᱟᱯᱷᱟ ᱛᱮᱜᱮ ᱫᱤᱱ ᱫᱚ ᱡᱤᱛᱟᱹᱜ ᱠᱟᱱ ᱛᱟᱦᱮᱱᱟ᱾ ᱟᱨ ᱱᱤᱛᱚᱜ ᱱᱩᱭ ᱥᱟᱦᱟᱱ ᱴᱷᱮᱞᱟᱣ ᱴᱷᱮᱱ ᱡᱟᱶᱟᱭᱚᱜᱼᱟ ᱵᱚᱞᱮ, ᱵᱷᱟᱞᱮ ᱡᱟᱶᱟᱭ ᱦᱚᱪᱚᱭᱟ ᱱᱩᱭ ᱴᱷᱮᱡ ᱫᱚ᱾ ᱱᱩᱭ ᱥᱟᱦᱟᱱ ᱴᱷᱮᱞᱟᱣ ᱴᱷᱮᱡ ᱫᱚ ᱵᱟᱞᱮ ᱠᱩᱥᱤᱜ ᱠᱟᱱᱟ ᱟᱞᱮ ᱜᱚᱜᱚ ᱵᱟᱵᱟ ᱜᱮ, ᱥᱮ ᱤᱧ ᱩᱱᱤ ᱨᱮᱱ ᱵᱟᱨᱮ ᱛᱮᱫ ᱜᱮ ᱤᱧ ᱵᱟᱹᱧ ᱠᱩᱥᱤᱜ ᱠᱟᱱᱟ᱾ ᱟᱫᱚ ᱢᱟ, ᱱᱩᱭ ᱜᱮ ᱪᱮᱫ ᱞᱮᱠᱟᱭ ᱦᱩᱭᱩᱜᱼᱟ? ᱩᱱᱤ ᱠᱚᱲᱟ ᱠᱷᱟᱹᱛᱤᱨ ᱛᱮᱜᱮ ᱵᱟᱭ ᱛᱟᱦᱮᱱ ᱠᱟᱱᱟ᱾ ᱩᱱᱟᱹᱜ ᱠᱤᱥᱟᱹᱬ ᱚᱲᱟᱜ ᱞᱮ ᱡᱟᱶᱟᱭ ᱞᱮᱫᱮᱭᱟ, ᱱᱩᱭ ᱜᱮ ᱚᱸᱰᱮ ᱠᱷᱚᱡ ᱫᱚ ᱩᱰᱩᱝ ᱦᱚᱪᱚᱭᱮᱫᱮ ᱠᱟᱱᱟ᱾ ᱱᱚᱝᱠᱟ ᱫᱟᱞ ᱞᱮ ᱫᱟᱞᱮᱭᱟ ᱵᱚᱞᱮ, ᱱᱩᱭ ᱠᱚᱲᱟ ᱡᱟᱦᱟᱸ ᱞᱮ ᱥᱟᱵ ᱧᱟᱢ ᱠᱮᱫᱮ, ᱱᱚᱝᱠᱟ ᱫᱟᱞ ᱞᱮ ᱫᱟᱞᱮᱭᱟ ᱟᱨ ᱞᱮ ᱡᱤᱢᱟᱹ ᱩᱛᱟᱹᱨ ᱠᱟᱭᱟ ᱩᱱᱤ ᱴᱷᱮᱡ ᱜᱮ᱾ ᱩᱱᱟᱹᱜ ᱫᱤᱱ ᱠᱷᱚᱡ ᱱᱚᱜᱼᱚᱭ ᱛᱮ ᱟᱺᱰᱤᱡ ᱵᱟᱲᱟᱭᱮᱫᱮ ᱠᱟᱱᱟ ᱜᱚᱴᱟ, ᱟᱨ ᱛᱷᱚᱲᱟ ᱢᱩᱥᱠᱤᱞ ᱨᱮ ᱤᱧᱮ ᱯᱟᱲᱟᱣ ᱦᱚᱪᱚᱧᱟ ᱱᱟᱦᱟᱜ᱾ ᱱᱚᱝᱠᱟ ᱫᱟᱞ ᱞᱮ ᱫᱟᱞᱮᱭᱟ, ᱞᱮ ᱚᱱᱟ ᱡᱟᱸᱜᱟ ᱠᱚ ᱡᱟᱸᱜᱟ ᱞᱮ ᱫᱟᱞ ᱦᱮᱠᱲᱚ ᱜᱚᱫ ᱠᱟᱭᱟ᱾ ᱩᱱᱟᱹᱜ ᱞᱮ ᱨᱟᱸᱜᱟᱣ ᱠᱟᱱᱟ ᱱᱤᱛᱚᱜ᱾ ᱩᱱᱟᱹᱜ ᱠᱤᱥᱟᱹᱬ ᱚᱲᱟᱜ ᱨᱮᱞᱮ ᱡᱟᱶᱟᱭ ᱞᱮᱫᱮᱭᱟ, ᱱᱩᱠᱨᱤᱣᱟᱱ ᱠᱚᱲᱟ ᱨᱮ, ᱟᱨ ᱱᱩᱭ ᱰᱤᱝᱜᱽᱨᱟᱹ ᱪᱩᱛᱤᱭᱟ ᱪᱳᱫᱟ, ᱱᱩᱭ ᱥᱟᱭᱠᱮᱞ ᱛᱮ ᱥᱟᱦᱟᱱ ᱴᱷᱮᱞᱟᱣ ᱵᱟᱲᱟᱭᱮᱫᱟ, ᱩᱱᱤ ᱴᱷᱮᱡ ᱵᱚᱞᱮ ᱡᱟᱶᱟᱭᱚᱜ ᱨᱮᱭᱟᱜ ᱠᱷᱩᱵ ᱢᱚᱱᱮ ᱛᱟᱭ ᱱᱩᱭ ᱢᱩᱰᱨᱤ ᱦᱚᱸ᱾ ᱦᱟᱯᱳᱭ, ᱦᱟᱯᱳᱭ ᱜᱟᱯᱟ ᱪᱩᱜᱤ, ᱜᱟᱯᱟ ᱜᱮ ᱱᱩᱭ ᱥᱟᱵᱮ ᱞᱟᱹᱜᱤᱫ ᱞᱮ ᱠᱩᱨᱩᱢᱩᱴᱩᱭᱟ ᱟᱨ ᱫᱟᱞ ᱞᱮ ᱫᱟᱞ ᱜᱩᱸᱰᱟᱹᱭ ᱜᱮᱭᱟ᱾ ᱟᱪᱪᱷᱟ, ᱢᱤᱫᱴᱮᱱ ᱠᱟᱹᱴᱤᱡ ᱠᱷᱚᱱ ᱢᱤᱫᱴᱟᱝ ᱫᱩᱞᱟᱹᱲᱤᱭᱟᱹ ᱢᱮᱱᱟᱭ ᱛᱤᱧᱟ, ᱟᱨ ᱩᱱᱤ ᱠᱷᱟᱹᱛᱤᱨ ᱛᱮ ᱩᱱᱤ ᱤᱫᱤ ᱛᱮ ᱤᱧ ᱨᱮᱱ ᱵᱟᱹᱦᱩ ᱵᱟᱭ ᱛᱟᱦᱮᱱᱟ᱾ ᱪᱷᱚᱲᱚ, ᱩᱱᱤ ᱠᱷᱟᱹᱛᱤᱨ ᱛᱮ ᱫᱟᱹᱲ ᱠᱟᱜᱼᱟ᱾ ᱟᱢ ᱫᱟᱹᱲ ᱛᱮᱫᱚ ᱪᱮᱫ? ᱦᱟᱯᱮ ᱩᱱᱤ ᱠᱩᱲᱤᱧ ᱯᱷᱳᱱᱟᱭᱟ, ᱩᱱᱤ ᱠᱩᱲᱤᱧ ᱯᱷᱳᱱᱟᱭᱟ ᱟᱨ ᱞᱤᱧ ᱧᱟᱯᱟᱢᱚᱜᱼᱟ᱾ ᱟᱨ ᱩᱱᱤ ᱠᱩᱲᱤ ᱫᱚ ᱵᱟᱭ ᱵᱟᱰᱟᱭᱟ᱾ ᱩᱱᱤ ᱠᱩᱲᱤ ᱢᱟᱧ ᱞᱟᱹᱭ ᱠᱟᱣᱫᱮ, ᱤᱧ ᱵᱟᱹᱦᱩ ᱫᱚ ᱵᱟᱭ ᱛᱟᱦᱮᱱ ᱠᱟᱱᱟ ᱟᱢ ᱠᱷᱟᱹᱛᱤᱨ ᱛᱮ᱾ ᱟᱨᱮ, ᱡᱟᱦᱟᱸ ᱞᱮᱠᱟᱛᱮ ᱥᱚᱢᱚᱭ ᱵᱤᱛᱟᱹᱣ ᱢᱮ᱾ ᱦᱟᱯᱮ, ᱦᱟᱯᱮ, ᱟᱪᱪᱷᱟ, ᱦᱟᱯᱮᱧ ᱯᱷᱳᱱᱟᱭ ᱞᱟᱹᱜᱤᱫ ᱩᱱᱤ ᱠᱩᱲᱤ᱾ ᱦᱮᱸ, ᱦᱮᱞᱳ᱾ ᱦᱮᱸ, ᱦᱮᱸ, ᱟᱭᱢᱟ ᱫᱤᱱ ᱵᱟᱫ ᱜᱤᱧ ᱫᱤᱥᱟᱹ ᱠᱮᱫ ᱢᱮᱭᱟ᱾ ᱞᱟᱦᱟ ᱠᱷᱚᱱ ᱦᱚᱸᱧ ᱫᱤᱥᱟᱹᱭᱮᱫ ᱢᱮ ᱛᱟᱦᱮᱱ ᱜᱮᱭᱟ ᱫᱤᱥᱟᱹ ᱫᱚ᱾ ᱟᱫᱚ ᱪᱮᱫ ᱤᱧ ᱢᱮᱱᱟ? ᱦᱮᱸ, ᱦᱮᱸ, ᱪᱮᱫ ᱪᱚᱢ ᱨᱚᱲᱮᱫ ᱠᱟᱱ? ᱦᱮᱸ, ᱧᱮᱞ ᱢᱮ, ᱟᱢ ᱠᱷᱟᱹᱛᱤᱨ ᱛᱮ ᱤᱧ ᱵᱟᱹᱦᱩ ᱦᱚᱸ ᱵᱟᱭ ᱛᱟᱦᱮᱱ ᱠᱟᱱᱟ᱾ ᱟᱫᱚ ᱤᱧ ᱢᱮᱱᱫᱟ ᱩᱱᱤ ᱛᱟᱦᱮᱱ ᱟᱨ ᱵᱟᱭ ᱛᱟᱦᱮᱱ, ᱢᱮᱱᱠᱷᱟᱱ ᱟᱢ ᱛᱷᱚᱨ ᱢᱮᱱᱟᱜ ᱢᱮ ᱛᱟᱞᱟᱝ ᱜᱮᱭᱟ᱾ ᱟᱢ ᱦᱚᱸ ᱵᱚᱞᱮ ᱵᱟᱭ ᱫᱚᱦᱚᱭᱮᱫ ᱢᱮᱭᱟ, ᱥᱮ ᱟᱢ ᱜᱮ ᱵᱟᱢ ᱛᱟᱦᱮᱱ ᱠᱟᱱᱟ ᱡᱟᱶᱟᱭ ᱚᱲᱟᱜ ᱨᱮᱫᱚ? ᱤᱧ ᱠᱷᱟᱹᱛᱤᱨ? ᱵᱟᱯ ᱨᱮ᱾ ᱥᱟᱹᱨᱤ ᱜᱮ ᱪᱮᱫ ᱤᱧ ᱞᱟᱹᱭᱟᱢᱟ, ᱟᱢ ᱠᱷᱟᱹᱛᱤᱨ ᱡᱟᱹᱯᱤᱫ ᱦᱚᱸ ᱵᱟᱹᱧ ᱡᱟᱹᱯᱤᱫ ᱠᱟᱱᱟ᱾ ᱛᱚᱵᱮ ᱩᱱᱤ ᱨᱮᱫᱚ ᱜᱚᱜᱚ ᱵᱟᱵᱟ ᱠᱩᱥᱤ ᱛᱮᱠᱚ ᱵᱟᱯᱞᱟ ᱞᱤᱫᱤᱧᱟ᱾ ᱟᱨᱮ ᱪᱮᱫ ᱮᱢ ᱢᱮᱱᱟ, ᱜᱚᱜᱚ ᱵᱟᱵᱟ ᱠᱟᱛᱷᱟ ᱵᱟᱝ ᱫᱚᱦᱚᱭ ᱨᱮᱦᱚᱸ ᱚᱱᱟ ᱦᱚᱸ ᱵᱟᱝ ᱡᱩᱛᱩᱜᱼᱟ᱾ ᱴᱷᱤᱠ ᱜᱮᱭᱟ, ᱦᱮᱸ, ᱛᱚᱵᱮ ᱧᱟᱯᱟᱢᱚᱜᱼᱟ ᱞᱟᱝ᱾ ᱴᱷᱤᱠ ᱜᱮᱭᱟ, ᱚᱱᱟ ᱵᱟᱲᱜᱮ ᱞᱟᱛᱟᱨ ᱥᱮᱫ᱾ ᱦᱮᱸ, ᱦᱮᱸ, ᱚᱱᱛᱮ ᱜᱮ ᱯᱷᱮᱰᱚᱜ ᱢᱮ, ᱛᱚᱵᱮᱧ ᱪᱟᱞᱟᱜ ᱠᱟᱱᱟ᱾ ᱦᱮᱸ, ᱴᱷᱤᱠ ᱜᱮᱭᱟ, ᱱᱤᱛ ᱜᱮ? ᱴᱷᱤᱠ ᱜᱮᱭᱟ, ᱠᱳᱭ ᱫᱤᱠᱠᱟᱛ ᱵᱟᱝ ᱠᱟᱱᱟ, ᱛᱩᱨᱟᱹᱛ ᱤᱧ ᱪᱟᱞᱟᱜᱼᱟ᱾ ᱦᱮᱸ, ᱦᱮᱸ, ᱴᱷᱤᱠ ᱜᱮᱭᱟ, ᱪᱟᱞᱟᱜ ᱠᱟᱹᱱᱟᱹᱧ, ᱱᱤᱛ ᱛᱩᱨᱟᱹᱛ ᱤᱧ ᱪᱟᱞᱟᱜᱼᱟ᱾ ᱴᱷᱤᱠ ᱜᱮᱭᱟ, ᱫᱚᱦᱚᱭ ᱫᱟᱹᱧ᱾ ᱜᱟᱞᱢᱟᱨᱟᱣ ᱠᱮᱫᱟᱞᱤᱧ, ᱢᱮᱱ ᱠᱮᱫᱟ ᱵᱚᱞᱮ ᱵᱟᱲᱜᱮ ᱞᱟᱛᱟᱨ ᱥᱮᱫ ᱠᱩᱲᱤ᱾ ᱟᱫᱚ ᱦᱟᱱᱮ ᱦᱟᱱᱛᱮ ᱨᱮᱞᱤᱧ ᱠᱟᱛᱷᱟ ᱟᱠᱟᱫᱼᱟ, ᱦᱟᱱᱮ ᱦᱟᱱᱛᱮᱧ ᱯᱷᱮᱰ ᱪᱟᱞᱟᱜᱼᱟ, ᱚᱱᱛᱮ ᱜᱤᱧ ᱪᱟᱞᱟᱜᱼᱟ᱾ ᱦᱮᱸ, ᱪᱟᱞᱟᱜ ᱠᱟᱹᱱᱟᱹᱧ᱾ ᱦᱮᱸ, ᱟᱹᱰᱤ ᱮᱢ ᱫᱮᱨᱤ ᱠᱮᱫ ᱫᱚ᱾ ᱟᱨᱮ, ᱪᱟᱞᱟᱜ ᱠᱟᱹᱱᱟᱹᱧ ᱥᱮ, ᱯᱷᱮᱰ ᱱᱟᱢ? ᱦᱮᱸ᱾ ᱱᱚᱜᱼᱚᱭ ᱪᱟᱞᱟᱜ ᱠᱟᱱᱟ᱾ ᱯᱷᱮᱰ ᱮᱱᱟᱹᱧ ᱱᱚᱣᱟ ᱵᱟᱲᱜᱮ ᱞᱟᱛᱟᱨ᱾ ᱵᱟᱲᱜᱮ ᱞᱟᱛᱟᱨ ᱥᱮᱫ ᱨᱮ? ᱦᱮᱸ᱾ ᱡᱟᱦᱟᱸᱭ ᱠᱚ ᱢᱮᱱᱟᱜ ᱠᱚᱣᱟ ᱥᱮ ᱪᱮᱫ? ᱵᱟᱝ, ᱵᱟᱝ, ᱵᱟᱹᱱᱩᱜ ᱠᱚᱣᱟ ᱚᱠᱚᱭ ᱦᱚᱸ᱾ ᱦᱤᱡᱩᱜ ᱢᱮ᱾ ᱟᱪᱪᱷᱟ, ᱴᱷᱤᱠ ᱜᱮᱭᱟ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱦᱮᱸ, ᱠᱟᱴᱟᱣ ᱫᱟᱹᱧ᱾ ᱦᱮᱸ, ᱢᱟ᱾ ᱦᱤᱡᱩᱜᱼᱟᱭ ᱦᱟᱸᱜ᱾ ᱧᱟᱯᱟᱢ ᱟᱵᱚᱱ᱾ ᱧᱮᱞ ᱢᱮ, ᱤᱧ ᱫᱚ ᱟᱢᱤᱧ ᱫᱩᱞᱟᱹᱲᱮᱫ ᱢᱮ ᱤᱭᱟᱹᱛᱮ, ᱤᱧ ᱫᱚ ᱤᱧ ᱨᱮᱱ ᱵᱟᱹᱦᱩ ᱵᱟᱹᱧ ᱫᱚᱦᱚ ᱞᱮᱫᱮᱭᱟ᱾ ᱥᱟᱹᱨᱤᱢ ᱢᱮᱱᱫᱟ? ᱥᱟᱹᱨᱤᱧ ᱢᱮᱱᱮᱫ ᱠᱟᱱᱟ᱾ ᱟᱢ ᱠᱷᱟᱹᱛᱤᱨ, ᱟᱢ ᱠᱷᱟᱹᱛᱤᱨ ᱤᱧ ᱨᱮ ᱵᱟᱹᱦᱩᱧ ᱰᱷᱤᱞᱟᱹᱣ ᱠᱮᱫᱮᱭᱟ᱾ ᱟᱨ ᱛᱤᱱᱟᱹᱜ ᱥᱚᱢᱯᱚᱛᱤ ᱠᱚ ᱮᱢᱟᱫᱤᱧ ᱛᱟᱦᱮᱱᱟ ᱱᱟᱹᱭᱦᱟᱹᱨ ᱠᱷᱚᱱ, ᱢᱮᱱᱠᱷᱟᱱ ᱟᱢ ᱠᱷᱟᱹᱛᱤᱨ ᱩᱱᱤ ᱤᱧ ᱨᱮᱱ ᱵᱟᱹᱦᱩᱧ ᱰᱷᱤᱞᱟᱹᱣ ᱠᱮᱫᱮᱭᱟ᱾ ᱚᱱᱮ ᱚᱱᱠᱟ ᱟᱢᱤᱧ ᱫᱩᱞᱟᱹᱲᱮᱫ ᱢᱮ ᱠᱟᱱᱟ᱾ ᱟᱪᱪᱷᱟ, ᱤᱧ ᱩᱱᱟᱹᱜ ᱠᱟᱡᱟᱠ ᱤᱧ ᱫᱩᱞᱟᱹᱲᱮᱫ ᱢᱮ ᱠᱟᱱᱟ, ᱩᱱᱟᱹᱜ ᱠᱟᱡᱟᱠ ᱤᱧ ᱫᱩᱞᱟᱹᱲᱮᱫ ᱢᱮ ᱠᱟᱱᱟ, ᱤᱧ ᱵᱟᱹᱦᱩ ᱯᱩᱨᱟᱹᱣ ᱛᱟᱦᱮᱱ ᱨᱮᱭᱟᱜ ᱢᱚᱱᱮ ᱛᱟᱦᱮᱸ ᱠᱟᱱ ᱛᱟᱭᱟ ᱤᱧ ᱴᱷᱮᱱ, ᱢᱮᱱᱠᱷᱟᱱ ᱟᱢᱤᱧ ᱫᱩᱞᱟᱹᱲᱮᱫ ᱢᱮ ᱠᱷᱟᱹᱛᱤᱨ ᱛᱮ ᱤᱧ ᱵᱟᱹᱦᱩ ᱩᱱᱟᱹᱜ ᱢᱚᱡᱽ ᱵᱟᱹᱦᱩ ᱠᱩᱲᱤ ᱛᱟᱦᱮᱸ ᱠᱟᱱᱟ, ᱩᱱᱟᱹᱜ ᱠᱤᱥᱟᱹᱬ ᱚᱲᱟᱜ ᱨᱮᱱ ᱵᱟᱹᱦᱩ ᱠᱩᱲᱤ ᱛᱟᱦᱮᱸ ᱠᱟᱱᱟ, ᱡᱚᱛᱚᱣᱟᱜ ᱥᱚᱢᱯᱚᱛᱤ ᱠᱚ ᱮᱢᱟᱫ ᱞᱤᱧ ᱛᱟᱦᱮᱱᱟ, ᱢᱮᱱᱠᱷᱟᱱ ᱚᱱᱟ ᱠᱚ ᱵᱟᱹᱧ ᱠᱩᱥᱤᱭᱟᱫᱟ᱾ ᱢᱮᱱᱠᱷᱟᱱ ᱩᱱᱤ ᱵᱟᱝ ᱠᱟᱛᱮ ᱟᱢᱤᱧ ᱫᱩᱞᱟᱹᱲ ᱠᱮᱫ ᱢᱮᱭᱟ᱾ ᱵᱟᱰᱟᱭ ᱠᱟᱜ ᱢᱮ, ᱛᱤᱱᱟᱹᱜ ᱢᱟᱨᱟᱝ ᱫᱩᱞᱟᱹᱲ ᱤᱧ ᱫᱩᱞᱟᱹᱲ ᱟᱠᱟᱫ ᱢᱮᱭᱟ᱾ ᱤᱧ ᱠᱷᱟᱹᱛᱤᱨ? ᱟᱢ ᱠᱷᱟᱹᱛᱤᱨ, ᱟᱢ ᱠᱷᱟᱹᱛᱤᱨ ᱡᱩᱫᱤ ᱤᱧ ᱨᱮᱱ ᱵᱟᱯᱞᱟ ᱵᱟᱹᱦᱩᱧ ᱵᱟᱹᱜᱤᱭᱮᱭᱟ, ᱢᱟᱢᱩᱞᱤ ᱠᱟᱛᱷᱟ ᱠᱟᱱᱟ? ᱟᱪᱪᱷᱟ, ᱟᱢ ᱞᱟᱹᱭᱟᱹᱧ ᱢᱮ, ᱟᱢ ᱤᱧ ᱛᱤᱱᱟᱹᱜ ᱮᱢ ᱫᱩᱞᱟᱹᱲ ᱤᱧ ᱠᱟᱱᱟ? ᱤᱧ ᱦᱚᱸ ᱟᱹᱰᱤ ᱨᱟᱡᱟᱱ ᱨᱟᱡᱟᱱ ᱠᱚ ᱵᱟᱯᱞᱟ ᱤᱫᱤ ᱞᱤᱫᱤᱧᱟ᱾ ᱟᱪᱪᱷᱟ᱾ ᱟᱹᱰᱤ ᱠᱤᱥᱟᱹᱬ ᱚᱲᱟᱜ ᱨᱮ᱾ ᱟᱪᱪᱷᱟ᱾ ᱦᱮᱸ, ᱤᱧ ᱦᱚᱸ ᱟᱢ ᱠᱷᱟᱹᱛᱤᱨ ᱤᱧ ᱡᱟᱶᱟᱭ ᱴᱷᱮᱡ ᱵᱟᱹᱧ ᱛᱟᱦᱮᱱᱟ᱾ ᱥᱟᱹᱨᱤᱜᱮ? ᱦᱮᱸ᱾ ᱥᱟᱹᱨᱤᱜᱮ, ᱤᱧ ᱱᱚᱣᱟ ᱠᱟᱛᱷᱟᱧ ᱯᱟᱹᱛᱭᱟᱹᱜ ᱠᱟᱱᱟ᱾ ᱱᱚᱜᱼᱚᱭ ᱟᱢ ᱥᱟᱹᱨᱤᱜᱮ ᱤᱧ ᱠᱷᱟᱹᱛᱤᱨ ᱟᱢᱟᱜ ᱡᱟᱶᱟᱭ ᱚᱲᱟᱜ ᱨᱮ ᱵᱟᱢ ᱛᱟᱦᱮᱸ ᱞᱮᱱᱟ᱾ ᱩᱱᱟᱹᱜ ᱠᱤᱥᱟᱹᱬ ᱚᱲᱟᱜ ᱨᱮᱠᱚ ᱡᱟᱶᱟᱭ ᱞᱮᱫ ᱢᱮᱭᱟ, ᱢᱮᱱᱠᱷᱟᱱ ᱵᱟᱢ ᱛᱟᱦᱮᱸ ᱞᱮᱱᱟ, ᱮᱠᱮᱱ ᱫᱚ ᱤᱧ ᱠᱷᱟᱹᱛᱤᱨ᱾ ᱟᱨ ᱥᱟᱹᱨᱤᱜᱮ ᱱᱚᱝᱠᱟᱛᱮ ᱟᱢᱟᱜ ᱫᱩᱞᱟᱹᱲ ᱫᱚ ᱤᱧ ᱨᱮ ᱟᱹᱰᱤ ᱟᱸᱴ ᱢᱮᱱᱟᱜ ᱛᱟᱢᱟ᱾ ᱟᱨ ᱤᱧ ᱦᱚᱸ ᱤᱧ ᱵᱟᱹᱦᱩᱧ ᱵᱟᱹᱜᱤ ᱟᱠᱟᱫᱮᱭᱟ ᱟᱢ ᱠᱷᱟᱹᱛᱤᱨ, ᱪᱮᱫᱟᱜ ᱟᱢ ᱨᱮ ᱫᱩᱞᱟᱹᱲ ᱢᱮᱱᱟᱜ ᱛᱤᱧᱟ᱾ ᱧᱮᱞ ᱢᱮ, ᱠᱟᱹᱴᱤᱡ ᱠᱟᱹᱴᱤᱡ ᱠᱷᱚᱱ ᱟᱞᱟᱝ ᱞᱟᱝ ᱨᱚᱲ ᱞᱟᱸᱫᱟ ᱦᱮᱣᱟ ᱟᱠᱟᱱᱟ᱾ ᱡᱚᱵᱚᱨ ᱡᱚᱥᱛᱤ ᱤᱧ ᱨᱮᱱ ᱜᱚ ᱟᱨ ᱵᱟᱵᱟ ᱠᱚ ᱠᱩᱥᱤ ᱦᱚᱪᱚ ᱞᱤᱫᱤᱧᱟ, ᱟᱨ ᱠᱚ ᱵᱟᱯᱞᱟ ᱞᱤᱫᱤᱧᱟ, ᱢᱮᱱᱠᱷᱟᱱ ᱟᱞᱟᱝᱟᱜ ᱫᱩᱞᱟᱹᱲᱤᱧ ᱫᱤᱥᱟᱹᱭᱮᱫ ᱠᱟᱱᱟ᱾ ᱟᱨ ᱚᱱᱟ ᱤᱭᱟᱹᱛᱮ ᱩᱱᱤ ᱵᱟᱯᱞᱟ ᱟᱹᱜᱩ ᱵᱟᱹᱦᱩ ᱵᱟᱹᱧ ᱵᱟᱯᱞᱟ᱾ ᱤᱧ ᱦᱚᱸᱛᱚ ᱚᱱᱠᱟ ᱜᱮ ᱵᱟᱹᱧ ᱛᱟᱦᱮᱸ ᱞᱮᱱᱟ᱾ ᱛᱤᱱᱟᱹᱜ ᱠᱚ ᱢᱮᱛᱟ ᱫᱤᱧᱟ, "ᱛᱟᱦᱮᱱ ᱢᱮ, ᱛᱟᱦᱮᱱ ᱢᱮ", ᱵᱟᱝᱜᱮ, ᱵᱟᱹᱧ ᱛᱟᱦᱮᱸ ᱞᱮᱱᱟ᱾ ᱩᱱᱤ ᱡᱟᱶᱟᱭ ᱴᱷᱮᱡ ᱫᱚ ᱢᱚᱱᱮ ᱡᱤᱣᱤ ᱫᱚ ᱵᱟᱝ ᱛᱚᱞ ᱞᱮᱱ ᱛᱤᱧᱟ᱾ ᱪᱮᱫᱟᱜ ᱮᱱᱛᱮᱫ ᱟᱞᱟᱝᱟᱜ ᱢᱚᱱᱮ ᱡᱤᱣᱤ ᱞᱟᱦᱟ ᱠᱷᱚᱱ ᱛᱚᱞ ᱟᱠᱟᱱᱟ, ᱪᱤᱠᱟᱹᱛᱮ ᱩᱱᱤ ᱴᱷᱮᱱ ᱢᱚᱱᱮ ᱡᱤᱣᱤ ᱫᱚ ᱛᱚᱞᱚᱜ ᱛᱟᱢᱟ? ᱦᱮᱸ, ᱥᱟᱹᱨᱤ ᱥᱟᱹᱨᱤ᱾ ᱥᱟᱹᱨᱤᱜᱤᱧ ᱢᱮᱱᱮᱫ ᱠᱟᱱᱟ᱾ ᱟᱨ ᱱᱚᱣᱟ ᱜᱮ ᱤᱧ ᱦᱚᱧ ᱢᱮᱱᱟ ᱡᱮ ᱡᱟᱦᱟᱸᱭ ᱜᱮᱠᱚ ᱠᱩᱲᱤ ᱠᱚᱲᱟ ᱠᱚ ᱫᱩᱞᱟᱹᱲᱟ ᱠᱟᱹᱴᱤᱡ ᱠᱷᱚᱱ, ᱩᱱᱠᱩ ᱫᱚ ᱚᱠᱚᱭ ᱦᱚᱸ ᱵᱟᱠᱚ ᱟᱯᱟᱱ ᱟᱹᱯᱤᱱ ᱫᱟᱲᱮᱭᱟᱠᱚᱣᱟ᱾ ᱛᱤᱥ ᱦᱚᱸ ᱵᱟᱝ᱾ ᱛᱤᱥ ᱦᱚᱸ ᱵᱟᱝ᱾ ᱟᱨ ᱡᱚᱵᱚᱨ ᱡᱟᱹᱥᱛᱤ ᱠᱚ ᱵᱟᱯᱞᱟ ᱠᱚᱣᱟ, ᱢᱮᱱᱠᱷᱟᱱ ᱩᱱᱠᱩ ᱨᱮ ᱫᱩᱞᱟᱹᱲ ᱫᱚ ᱵᱟᱝ ᱛᱚᱞᱚᱜᱚᱜᱼᱟ᱾ ᱪᱮᱫᱟᱜ? ᱤᱧ ᱦᱚᱸ ᱡᱚᱵᱚᱨ ᱡᱟᱹᱥᱛᱤ ᱠᱚ ᱵᱟᱯᱞᱟ ᱞᱤᱫᱤᱧᱟ, ᱜᱚ ᱵᱟᱵᱟᱣᱟᱜ ᱠᱩᱥᱤ ᱛᱮᱠᱚ ᱵᱟᱯᱞᱟ ᱞᱤᱫᱤᱧᱟ, ᱩᱱᱤ ᱵᱟᱹᱦᱩ ᱨᱮ ᱫᱩᱞᱟᱹᱲ ᱵᱟᱝ ᱛᱚᱞ ᱞᱮᱱ ᱛᱤᱧᱟ᱾ ᱟᱨ ᱛᱤᱦᱤᱧᱤᱧ ᱵᱟᱰᱟᱭ ᱠᱮᱫᱟ, ᱟᱢ ᱦᱚᱸ ᱜᱚᱜᱚ ᱵᱟᱵᱟᱣᱟᱜ ᱠᱩᱥᱤ ᱛᱮ ᱟᱢ ᱠᱚ ᱵᱟᱯᱞᱟ ᱞᱮᱫ ᱢᱮᱭᱟ ᱮᱴᱟᱜ ᱨᱮ, ᱢᱮᱱᱠᱷᱟᱱ ᱩᱱᱤ ᱴᱷᱮᱱ ᱫᱩᱞᱟᱹᱲ ᱵᱟᱝ ᱛᱚᱞ ᱞᱮᱱᱟ, ᱢᱮᱱᱠᱷᱟᱱ ᱤᱧ ᱴᱷᱮᱱ ᱫᱩᱞᱟᱹᱲ ᱛᱚᱞ ᱞᱮᱱᱟ᱾ ᱪᱮᱫᱟᱜ ᱮᱱᱛᱮ ᱟᱞᱟᱝᱟᱜ ᱫᱩᱞᱟᱹᱲ ᱫᱚ ᱠᱟᱹᱴᱤᱡ ᱠᱷᱚᱱ ᱢᱮᱱᱟᱜᱼᱟ᱾ ᱚᱠᱚᱭᱟᱜ ᱫᱩᱞᱟᱹᱲ ᱠᱟᱹᱴᱤᱡ ᱠᱷᱚᱱ ᱛᱟᱦᱮᱱᱟ, ᱚᱱᱟ ᱫᱩᱞᱟᱹᱲ ᱫᱚ ᱛᱤᱥ ᱦᱚᱸ ᱵᱟᱢ ᱛᱚᱯᱟᱜ ᱫᱟᱲᱮᱭᱟᱜᱼᱟ᱾ ᱚᱱᱟᱛᱤᱧ ᱢᱮᱱᱮᱫ ᱠᱟᱱᱟ, ᱟᱢ ᱠᱷᱟᱹᱛᱤᱨ ᱛᱚᱞ ᱫᱟᱞ ᱥᱟᱱᱟᱢᱟᱜ ᱤᱧ ᱥᱟᱦᱟᱣᱟ᱾ ᱮᱜᱮᱨ, ᱴᱟᱠᱟ ᱯᱚᱭᱥᱟ ᱡᱟᱦᱟᱸ ᱛᱤᱱᱟᱹᱜ ᱠᱷᱚᱨᱪᱟᱜᱼᱟ, ᱡᱚᱛᱚ ᱤᱧ ᱥᱟᱦᱟᱣᱟ᱾ ᱟᱨ ᱟᱞᱟᱝ ᱫᱚ ᱛᱤᱥ ᱦᱚᱸ ᱵᱟᱞᱟᱝ ᱵᱟᱯᱟᱜᱚᱜᱼᱟ, ᱵᱟᱞᱟᱝ ᱟᱯᱟᱱ ᱟᱹᱯᱤᱱᱚᱜᱼᱟ᱾ ᱥᱟᱹᱨᱤ ᱜᱮ᱾ ᱥᱟᱹᱨᱤᱢ ᱢᱮᱱᱮᱫ ᱠᱟᱱᱟ ᱛᱚ? ᱥᱟᱹᱨᱤ ᱜᱮ ᱤᱧ ᱦᱚᱸᱧ ᱢᱮᱱᱮᱫ ᱠᱟᱱᱟ᱾ ᱛᱤᱥ ᱦᱚᱸ ᱵᱟᱞᱟᱝ ᱵᱟᱯᱟᱜᱚᱜᱼᱟ᱾ ᱴᱷᱤᱠ ᱜᱮᱭᱟ, ᱤᱧ ᱵᱟᱹᱦᱩ ᱦᱚᱸ ᱚᱱᱟ ᱤᱭᱟᱹᱛᱮ ᱟᱢ ᱠᱷᱟᱹᱛᱤᱨ ᱤᱧ ᱴᱷᱮᱱ ᱫᱚ ᱵᱟᱭ ᱛᱟᱦᱮᱱ ᱠᱟᱱᱟ᱾ ᱪᱮᱫᱟᱜ ᱮᱱᱛᱮ ᱢᱤᱫ ᱨᱚᱠᱚᱢ ᱟᱢ ᱴᱷᱮᱱ ᱧᱟᱯᱟᱢ ᱤᱧ ᱦᱤᱡᱩᱜᱼᱟ, ᱟᱨᱦᱚᱸ ᱟᱢᱮᱢ ᱯᱷᱳᱱᱟ᱾ ᱢᱤᱫ ᱫᱤᱱ ᱚᱱᱟ ᱠᱟᱛᱷᱟᱭ ᱵᱟᱰᱟᱭ ᱠᱮᱫᱟ, ᱚᱱᱟᱛᱮ ᱱᱮᱛᱟᱨ ᱵᱟᱭ ᱛᱟᱦᱮᱱ ᱠᱟᱱᱟ᱾ ᱟᱫᱚᱧ ᱢᱮᱱᱫᱟ, ᱴᱷᱤᱠ ᱜᱮᱭᱟ, ᱟᱞᱚᱢ ᱛᱟᱦᱮᱱᱟ, ᱤᱧ ᱨᱮᱱ ᱢᱟᱞ ᱢᱟ ᱢᱮᱱᱟᱭᱟ᱾ ᱚᱱᱟᱛᱮ ᱟᱹᱰᱤ ᱟᱹᱰᱤ ᱠᱩᱥᱤᱧ ᱵᱩᱡᱷᱟᱹᱣ ᱠᱟᱱᱟ᱾ ᱟᱫᱚ ᱤᱧ ᱵᱟᱹᱦᱩ ᱛᱟᱦᱮᱱ ᱟᱨ ᱵᱟᱭ ᱛᱟᱦᱮᱱ, ᱢᱮᱱᱠᱷᱟᱱ ᱟᱢ ᱛᱷᱚᱨ ᱢᱮᱱᱟᱜ ᱢᱮᱭᱟ ᱥᱩᱨ ᱨᱮ᱾ ᱟᱹᱰᱤ ᱠᱩᱥᱤ, ᱟᱹᱰᱤ ᱨᱟᱹᱥᱠᱟᱹᱧ ᱵᱩᱡᱷᱟᱹᱣᱮᱫ ᱠᱟᱱᱟ ᱟᱢ ᱧᱮᱞᱛᱮ᱾ ᱱᱚᱣᱟ ᱵᱩᱨᱩ ᱟᱲᱮ ᱨᱮ ᱟᱞᱟᱝ ᱞᱟᱝ ᱧᱟᱯᱟᱢ ᱟᱠᱟᱱᱟ᱾ ᱛᱤᱱᱟᱹᱜ ᱨᱮᱭᱟᱲᱮ ᱦᱚᱭ ᱠᱟᱱᱟ, ᱛᱤᱱᱟᱹᱜ ᱢᱚᱡᱽ ᱤᱧ ᱵᱩᱡᱷᱟᱹᱣ᱾ ᱧᱮᱞ ᱢᱮ, ᱮᱠᱫᱚᱢ ᱟᱢ ᱵᱟᱝᱠᱷᱟᱱ ᱤᱧ ᱫᱚ ᱵᱟᱹᱧ ᱛᱟᱦᱮᱸ ᱫᱟᱲᱮᱭᱟᱜᱼᱟ᱾ ᱟᱨ ᱟᱢ ᱠᱷᱟᱹᱛᱤᱨ ᱫᱟᱞ ᱦᱚᱸ ᱫᱟᱞ, ᱛᱚᱞ ᱦᱚᱸ ᱛᱚᱞ, ᱡᱚᱛᱚᱧ ᱥᱟᱦᱟᱣᱟ᱾ ᱡᱟᱦᱟᱸ ᱛᱤᱱᱟᱹᱜ ᱴᱟᱠᱟ ᱯᱚᱭᱥᱟ ᱠᱷᱚᱨᱪᱟᱜᱼᱟ, ᱚᱱᱟ ᱦᱚᱸᱧ ᱮᱢᱟ᱾ ᱪᱮᱫᱟᱜ ᱮᱱᱛᱮ ᱤᱧ ᱫᱚ ᱟᱢ ᱨᱮ ᱯᱩᱨᱟᱹ ᱫᱩᱞᱟᱹᱲ ᱢᱮᱱᱟᱜ ᱛᱤᱧᱟᱹ᱾ ᱥᱟᱹᱨᱤ ᱜᱮᱢ ᱢᱮᱱᱫᱟ? ᱚᱠᱟᱨᱮᱭᱟ? ᱚᱠᱟᱨᱮᱱ ᱠᱚᱲᱟ ᱠᱟᱱᱟᱭ ᱭᱟ? ᱠᱚᱲᱟ ᱚᱱᱛᱮ ᱜᱮ᱾ ᱥᱟᱹᱨᱤ ᱜᱮᱭᱟ? ᱦᱳᱭ᱾ ᱟᱫᱚ ᱪᱮᱫ ᱠᱤᱱ ᱪᱤᱠᱟᱹᱭᱮᱫᱟ? ᱫᱩᱲᱩᱵ ᱠᱟᱱᱟ ᱠᱤᱱ᱾ ᱚᱠᱟᱨᱮ, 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 ᱚᱠᱟᱨᱮ? ᱚᱱᱮ ᱚᱱᱛᱮ ᱨᱮ᱾ ᱜᱟᱡᱟᱲ ᱨᱮ ᱥᱮ ᱴᱟᱺᱰᱤ ᱨᱮ? ᱴᱟᱺᱰᱤ ᱧᱚᱜ ᱥᱮᱫ᱾ ᱴᱟᱺᱰᱤ ᱧᱚᱜ ᱥᱮᱫ ᱜᱮᱭᱟ? ᱫᱮᱞᱟ ᱪᱮᱫ ᱥᱮ ᱟᱹᱣᱲᱤ ᱜᱮᱵᱤᱱ ᱞᱟᱹᱭᱫᱟ? ᱦᱮᱸ᱾ ᱫᱮᱞᱟ ᱪᱮ, ᱫᱮᱞᱟ ᱪᱮ, ᱫᱮᱞᱟ ᱪᱮ᱾ ᱫᱮᱞᱟ ᱪᱮ᱾ ᱚᱠᱟᱨᱮ, ᱚᱠᱟᱨᱮ ᱭᱟ, ᱚᱠᱟᱨᱮ? ᱥᱟᱞᱟ ᱜᱮ᱾ ᱟᱭᱢᱟ ᱫᱤᱱ ᱠᱷᱚᱱ ᱥᱟᱞᱟ ᱜᱮ ᱚᱱᱠᱟ ᱜᱮ ᱟᱺᱜᱤᱨ ᱵᱟᱲᱟᱭ ᱠᱟᱱᱟ ᱦᱟᱱᱛᱮ ᱱᱟᱛᱮ᱾ ᱛᱤᱦᱤᱧ ᱫᱚ ᱱᱚᱝᱠᱟ ᱫᱟᱞ ᱵᱚᱱ ᱫᱟᱞᱮᱭᱟ ᱩᱱᱤ ᱠᱚᱲᱟ ᱫᱚ, ᱫᱟᱞ ᱞᱩᱝᱠᱟᱹᱲ ᱩᱛᱟᱹᱨᱮᱭᱟ ᱵᱚᱱ, ᱛᱤ ᱡᱟᱸᱜᱟ ᱠᱚ ᱢᱟᱹᱡᱷᱤ ᱴᱷᱮᱱ ᱵᱚᱱ ᱡᱤᱢᱟᱹ ᱩᱛᱟᱹᱨᱮᱭᱟ ᱛᱤᱦᱤᱧ ᱫᱚ, ᱟᱨ ᱵᱚᱱ ᱡᱤᱢᱟᱹᱣᱮᱭᱟ᱾ ᱥᱟᱞᱟ ᱟᱭᱢᱟ ᱫᱤᱱ ᱠᱷᱚᱱ ᱱᱚᱝᱠᱟ ᱜᱮ ᱱᱟᱪᱟ ᱵᱟᱲᱟᱭ ᱠᱟᱱᱟ ᱟᱵᱚᱨᱮᱱ ᱢᱟᱹᱭ᱾ ᱛᱤᱦᱤᱧ ᱫᱚ ᱡᱤᱢᱟᱹ ᱞᱮᱵᱮ ᱜᱤᱫᱽᱨᱟᱹ᱾ ᱯᱚᱴᱨᱚᱡᱚᱜ ᱠᱟᱹᱱᱟᱹᱧ᱾ ᱦᱮᱸᱫᱟ ᱦᱳ, ᱦᱟᱯᱮ, ᱦᱟᱯᱮ, ᱫᱮᱞᱟ᱾ ᱦᱟᱯᱮ, ᱦᱟᱯᱮ, ᱦᱚᱴᱚᱜ ᱦᱚᱸᱢ ᱥᱟᱵ ᱟᱠᱟᱫ ᱛᱤᱧᱟ᱾ ᱪᱟᱞᱟᱜ ᱟᱢ ᱥᱮ ᱵᱟᱝ? ᱦᱟᱯᱮ, ᱫᱮᱞᱟ᱾ ᱦᱟᱯᱮ, ᱪᱟᱞᱟᱜ ᱫᱤᱧ, ᱪᱟᱞᱟᱜ᱾ ᱦᱚᱴᱚᱜ ᱦᱚᱸᱢ ᱥᱟᱵ ᱟᱠᱟᱫ ᱛᱤᱧᱟ᱾ ᱥᱟᱞᱟ ᱟᱨ ᱜᱮ᱾ ᱛᱤ ᱦᱚᱸᱢ ᱛᱚᱞ ᱟᱠᱟᱫ ᱛᱤᱧᱟ᱾ ᱫᱮᱞᱟ᱾ ᱟᱞᱚ᱾ ᱫᱮᱞᱟ᱾ ᱟᱞᱚ ᱥᱮ᱾ ᱤᱧ ᱫᱚ ᱡᱤᱢᱟᱹ ᱠᱟᱱ ᱞᱟᱹᱜᱤᱫ᱾ ᱚᱠᱚᱭ ᱴᱷᱮᱱ? ᱡᱤᱢᱟᱹ ᱟᱢ ᱞᱟᱹᱜᱤᱫ ᱞᱮ ᱫᱮᱞᱟ᱾ ᱚᱠᱚᱭ? ᱤᱧ ᱫᱚ ᱤᱱᱟᱹᱜ ᱫᱤᱱ ᱠᱷᱚᱱ ᱥᱟᱞᱟ ᱜᱮ ᱵᱟᱭ ᱟᱡ ᱫᱟᱲᱮᱭᱟᱜ ᱠᱟᱱ ᱤᱧ ᱜᱮ᱾ ᱟᱞᱚ᱾ ᱩᱱᱤ ᱞᱟᱹᱴᱩ ᱵᱟ ᱦᱚᱸ ᱜᱮ ᱫᱮᱭᱟ ᱫᱮᱞᱟ ᱢᱮ᱾ ᱟᱞᱚ᱾ ᱫᱮᱞᱟ᱾ ᱟᱞᱚ᱾ ᱫᱮᱞᱟ᱾ ᱦᱟᱯᱮ, ᱦᱟᱯᱮ, ᱦᱟᱯᱮ ᱞᱤᱧ ᱜᱟᱞᱢᱟᱨᱟᱣ ᱞᱮᱜᱮ᱾ ᱪᱮᱫ ᱮᱢ ᱜᱟᱞᱢᱟᱨᱟᱜᱼᱟ ᱱᱤᱛᱚᱜ ᱫᱚ? ᱟᱨ ᱥᱟᱞᱟ ᱜᱮ ᱤᱱᱟᱹᱜ ᱫᱤᱱ ᱠᱷᱚᱱ ᱜᱟᱞᱢᱟᱨᱟᱣ ᱠᱟᱱᱟ, ᱵᱟᱢ ᱜᱟᱞᱢᱟᱨᱟᱣ ᱠᱟᱱᱟ? ᱦᱟᱯᱮ, ᱦᱟᱯᱮ, ᱦᱮᱸ ᱜᱟᱭ ᱥᱮ ᱵᱟᱝ ᱟᱞᱮ, ᱦᱟᱯᱮ ᱦᱳ, ᱟᱞᱮ ᱚᱲᱟᱜ ᱪᱟᱞᱟᱜ ᱫᱮᱞᱟ, ᱫᱮᱞᱟ, ᱫᱮᱞᱟ᱾ ᱦᱟᱯᱮ ᱥᱮ᱾ ᱫᱩᱥᱤᱭᱟ ᱩᱱᱤ ᱠᱩᱢᱟᱹᱝ ᱦᱚᱸ ᱟᱹᱜᱩᱭᱮᱢ ᱭᱟ᱾ ᱵᱟᱹᱧ ᱫᱟᱲᱮᱭᱟᱜ ᱠᱟᱱᱟ ᱫᱟᱲᱮ ᱜᱮᱞᱟᱣ ᱢᱟ᱾ ᱦᱟᱯᱮ ᱥᱮ᱾ ᱢᱮ ᱴᱷᱤᱞᱟᱢ ᱭᱟ᱾ ᱴᱷᱤᱞᱟᱢ ᱭᱟ ᱢᱟ᱾ ᱴᱷᱤᱞᱟᱢ ᱫᱟᱹᱲ ᱪᱩ ᱠᱟᱱᱟ ᱟᱨ ᱵᱟᱵᱩᱱ ᱧᱟᱢ ᱭᱟ᱾ ᱟᱞᱚ, ᱟᱞᱚ, ᱡᱚᱦᱟᱨ᱾ ᱩᱛᱟᱹᱨ ᱢᱮ ᱵᱩᱰᱷᱤ᱾ ᱦᱮᱸ? ᱱᱩᱭ ᱜᱮ ᱟᱢ ᱫᱚ ᱩᱱᱟᱹᱜ ᱫᱤᱱ ᱠᱷᱚᱱ ᱤᱭᱟᱹ ᱵᱟᱲᱟᱭ ᱠᱟᱱᱟ ᱵᱟᱝ? ᱮᱲᱮ ᱥᱟᱞᱟ ᱜᱮ ᱩᱱᱟᱹᱜ ᱢᱚᱡᱽ ᱞᱮ ᱡᱟᱱᱟᱣ ᱫᱮ, ᱟᱢ ᱰᱤᱝᱨᱟᱹ, ᱱᱩᱭ ᱰᱤᱝᱨᱟᱹ ᱴᱷᱮᱱ ᱡᱟᱶᱟᱭ ᱚᱪᱚ ᱵᱚᱞᱮ, ᱱᱩᱭ ᱰᱤᱝᱨᱟᱹ᱾ ᱱᱩᱭ ᱰᱤᱝᱨᱟᱹ ᱪᱮᱫ ᱮᱢ ᱠᱩᱥᱤ ᱠᱚᱫᱮᱭᱟ ᱱᱩᱭ? ᱟᱞᱚ, ᱟᱞᱚ᱾ ᱦᱮᱸ? ᱟᱞᱚ᱾ ᱮᱲᱮ ᱥᱟᱞᱟ ᱜᱮ ᱩᱱᱟᱹᱜ ᱠᱤᱥᱟᱹᱬ ᱚᱲᱟᱜ ᱨᱮᱦᱚᱸ ᱵᱟᱢ ᱛᱟᱦᱮᱸ ᱦᱚᱪᱚ ᱫᱮ ᱛᱟᱞᱮᱭᱟ ᱵᱟᱝ? ᱠᱷᱩᱵ ᱢᱚᱡᱽ ᱮᱢ ᱠᱟᱹᱢᱤ ᱠᱟᱫᱟ ᱟᱢᱟᱜ ᱢᱮᱫ ᱨᱮᱫᱚ, ᱦᱮᱸ? ᱦᱮᱸ? ᱟᱞᱚ, ᱟᱞᱚ, ᱟᱞᱚ᱾ ᱛᱤᱧ ᱯᱟᱹᱥᱤᱭᱟ? ᱟᱨ ᱥᱟᱞᱟ ᱜᱮ ᱱᱩᱭ ᱟᱢ ᱫᱤᱫᱤ ᱧᱮᱞ ᱢᱮ, ᱤᱱᱟᱹᱜ ᱫᱤᱱ ᱠᱷᱚᱱ ᱧᱮᱞ ᱢᱮ, ᱟᱺᱜᱤᱨ ᱵᱟᱲᱟᱭ ᱠᱟᱱᱟ ᱟᱨ ᱵᱟᱭ ᱤᱫᱤ ᱠᱟᱱᱟ ᱤᱫᱤ ᱜᱮ᱾ ᱟᱞᱚ, ᱟᱞᱚ, ᱟᱞᱚ᱾ ᱚᱪᱚᱜ ᱢᱮ ᱵᱩᱰᱷᱤ, ᱚᱪᱚᱜ ᱢᱮ᱾ ᱮ ᱫᱟᱫᱟ, ᱟᱞᱚ ᱚᱱᱠᱟᱭᱟ᱾ ᱟᱞᱚ, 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 ᱟᱞᱚ᱾ ᱥᱟᱞᱟ ᱜᱮ ᱱᱩᱭ ᱠᱷᱟᱹᱛᱤᱨ ᱛᱮ᱾ ᱟᱞᱚ, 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 ᱟᱞᱚ᱾ ᱰᱤᱝᱜᱽᱨᱟ ᱴᱷᱮᱡ ᱵᱚᱞᱮ ᱡᱟᱶᱟᱭ ᱞᱟᱹᱜᱤᱫ ᱱᱩᱭ ᱴᱷᱮᱡ, ᱱᱩᱭ, ᱱᱩᱭ᱾ ᱰᱤᱝᱜᱽᱨᱟ ᱫᱚ ᱵᱟᱹᱧ ᱰᱤᱝᱜᱽᱨᱟ᱾ ᱥᱟᱦᱟᱱ ᱴᱷᱮᱞᱟᱣ ᱱᱩᱭ, ᱱᱩᱭ᱾ ᱥᱟᱦᱟᱱ ᱴᱷᱮᱞᱟᱣ᱾ ᱪᱮᱫ ᱦᱟᱱᱟ ᱨᱚᱲ ᱟᱫ ᱵᱟᱲᱟᱜ ᱠᱟᱱᱟ ᱵᱚᱞᱮ᱾ ᱱᱩᱠᱩ ᱜᱤᱫᱽᱨᱟᱹ ᱟᱠᱚ ᱫᱚᱠᱚ ᱞᱟᱸᱫᱟᱭᱟ, ᱤᱧ ᱫᱚ ᱛᱤᱭ ᱯᱮᱭᱟ, ᱛᱤᱭ ᱯᱮ᱾ ᱟᱞᱚ, ᱛᱤᱭ ᱯᱮ᱾ ᱟᱞᱚ, ᱟᱞᱚ, ᱦᱮᱸ? ᱟᱞᱚ, ᱟᱞᱚ ᱯᱮ ᱛᱤᱭᱤᱧᱟ᱾ ᱱᱩᱭ ᱜᱮ ᱞᱟᱹᱜᱤᱫ ᱫᱤᱫᱤ ᱫᱚ ᱟᱠᱚᱴ ᱵᱟᱲᱟᱭ ᱠᱟᱱᱟ᱾ ᱵᱟᱹᱧ ᱟᱠᱚᱴ ᱟᱠᱟᱫᱮᱭᱟ᱾ ᱛᱟᱦᱞᱮ ᱱᱚᱠᱨᱤ ᱡᱟᱶᱟᱭ ᱠᱚᱲᱟ ᱴᱷᱮᱱ ᱞᱮ ᱡᱟᱶᱟᱭ ᱞᱮᱫᱮᱭᱟ, ᱚᱸᱰᱮ ᱦᱚᱸ ᱵᱟᱭ ᱛᱟᱦᱮᱸ ᱦᱚᱪᱚ ᱫᱮᱭᱟ ᱱᱩᱭ ᱰᱤᱝᱜᱽᱨᱟᱹ᱾ ᱥᱟᱭᱠᱮᱞ ᱛᱮ ᱴᱷᱮᱞᱟᱣ ᱤᱫᱤ ᱵᱟᱲᱟᱭ ᱠᱟᱱᱟ ᱥᱟᱦᱟᱱ᱾ ᱟᱯᱮ ᱫᱚ ᱯᱟᱲᱦᱟᱜ ᱜᱤᱫᱽᱨᱟᱹ ᱠᱟᱱᱟ ᱯᱮ ᱡᱚᱛᱚ ᱥᱮ? ᱵᱟᱠᱚ ᱛᱤᱛᱤᱧᱟ, ᱯᱟᱲᱦᱟᱜ ᱜᱤᱫᱽᱨᱟᱹ ᱫᱚ ᱵᱟᱠᱚ ᱛᱤᱛᱤᱧᱟ᱾ ᱫᱚᱦᱚ ᱠᱟᱜ ᱯᱮ ᱫᱷᱤᱨᱤ, ᱯᱟᱲᱦᱟᱜ ᱛᱤᱭᱤ ᱯᱮ, ᱛᱤᱭᱤ ᱯᱮ᱾ ᱵᱟᱝ, ᱵᱟᱝ, ᱯᱟᱲᱦᱟᱜ ᱜᱤᱫᱽᱨᱟᱹ ᱠᱟᱱᱟ ᱟᱯᱮ ᱫᱚ ᱩᱱᱟᱹᱜ ᱫᱤᱱ ᱠᱷᱚᱱ ᱯᱚᱭᱥᱟ ᱠᱚ ᱮᱢᱟ ᱯᱮ ᱠᱟᱱᱟ ᱥᱮ? ᱤᱧ ᱠᱟᱛᱮ ᱯᱮ ᱥᱮᱱ ᱛᱟᱦᱮᱸ ᱠᱟᱱᱟ ᱠᱟᱛᱷᱟ᱾ ᱦᱮᱸ, ᱟᱞᱚ ᱯᱮ ᱛᱤᱭᱤᱧᱟ, ᱟᱯᱮ ᱫᱚ ᱯᱟᱲᱦᱟᱜ ᱜᱤᱫᱽᱨᱟᱹ ᱠᱟᱱᱟ ᱯᱮ, ᱢᱚᱡᱽ ᱢᱚᱡᱽ ᱜᱤᱫᱽᱨᱟᱹ ᱠᱟᱱᱟ ᱯᱮ, ᱢᱚᱡᱽ ᱢᱚᱡᱽ ᱜᱤᱫᱽᱨᱟᱹ ᱱᱟᱦᱟᱜ ᱯᱮ ᱵᱮᱱᱟᱜᱼᱟ᱾ ᱦᱳᱭ, ᱵᱟᱠᱚ ᱛᱤᱛᱤᱧᱟ ᱠᱟᱹᱴᱤᱡ ᱠᱷᱚᱡ ᱫᱚ᱾ ᱟᱯᱮ ᱦᱚᱸ ᱱᱟᱦᱟᱜ ᱯᱮ ᱠᱩᱲᱤ ᱠᱚᱲᱟ ᱛᱤᱦᱤᱧ ᱫᱚ, ᱛᱤᱦᱤᱧ ᱫᱚ ᱵᱟᱹᱧ ᱟᱹᱭᱠᱟᱹᱣ ᱢᱮᱭᱟ ᱛᱤᱦᱤᱧ ᱫᱚ᱾ ᱟᱪᱪᱷᱟ, ᱜᱟᱯᱟ᱾ ᱡᱟᱹᱛ ᱨᱮᱜᱮ ᱵᱟᱹᱧ ᱟᱹᱭᱠᱟᱹᱣ ᱢᱮᱭᱟ᱾ ᱛᱤᱦᱤᱧ ᱫᱚ ᱟᱹᱭᱠᱟᱹᱣᱟᱹᱧ ᱢᱮ, ᱜᱟᱯᱟ ᱠᱷᱚᱡ ᱟᱞᱚᱢ ᱟᱹᱭᱠᱟᱹᱣᱟᱹᱧᱟ᱾ ᱵᱟᱹᱧ ᱟᱹᱭᱠᱟᱹᱣ ᱢᱮᱭᱟ, ᱵᱟᱹᱧ ᱟᱹᱭᱠᱟᱹᱣ ᱢᱮᱭᱟ᱾ ᱟᱫᱚᱧ ᱠᱚᱴᱨᱚᱡᱚᱜ ᱠᱟᱱᱟ ᱮᱱᱛᱮ᱾ ᱵᱮᱰᱚᱢ ᱜᱚᱡ ᱮᱱ ᱠᱷᱟᱡ ᱜᱮ, ᱵᱮᱰᱚᱢ ᱠᱚᱴᱨᱚᱡ ᱮᱱ ᱠᱷᱟᱡ ᱜᱮ᱾ ᱵᱟᱝ, ᱟᱫᱚ ᱟᱲᱟᱜ ᱠᱟᱹᱧ, ᱟᱲᱟᱜ ᱠᱟᱹᱧ ᱢᱮ᱾ ᱱᱩᱭ ᱜᱮ ᱠᱩᱰᱟᱹᱢ ᱠᱩᱰᱟᱹᱢ ᱛᱮᱫᱚ ᱟᱵᱚ ᱠᱩᱰᱟᱹᱢ ᱫᱚᱭ ᱫᱟᱬᱟ ᱵᱟᱲᱟᱭ ᱠᱟᱱ ᱛᱟᱦᱮᱸᱫ, ᱞᱟᱭᱤᱴ ᱵᱟᱲᱟᱭᱮᱫ ᱛᱟᱦᱮᱸᱫ᱾ ᱟᱫᱚ ᱢᱮᱱᱫᱟ, ᱜᱟᱹᱭ ᱠᱩᱢᱵᱽᱲᱩ, ᱜᱟᱹᱭ ᱠᱩᱢᱵᱽᱲᱩ, ᱱᱩᱭ ᱵᱟᱫᱢᱟᱥ ᱠᱟᱱ ᱜᱮᱭᱟ᱾ ᱟᱫᱚ ᱧᱩᱛ ᱜᱮ ᱛᱟᱦᱮᱸ ᱠᱟᱱᱟ, ᱚᱱᱟᱛᱮᱧ ᱴᱨᱚᱪ ᱠᱟᱫᱟ᱾ ᱛᱤᱦᱤᱧ ᱫᱚᱧ ᱴᱷᱤᱠ ᱟᱠᱟᱫ ᱵᱮᱱᱟ ᱥᱟᱞᱟ ᱠᱚ᱾ ᱴᱷᱤᱠ ᱫᱚᱢ ᱴᱷᱤᱠ ᱠᱟᱜ ᱞᱤᱧ ᱜᱮᱭᱟ, ᱮᱱᱛᱮ ᱨᱟᱲᱟ ᱠᱟᱹᱞᱤᱧ ᱯᱮ᱾ ᱫᱤᱱᱟᱹᱢ ᱫᱤᱱ ᱥᱟᱞᱟ ᱜᱮ ᱚᱲᱟᱜ ᱨᱮᱦᱚᱸ ᱵᱟᱭ ᱛᱟᱦᱮᱱ ᱛᱟᱞᱮᱭᱟ ᱠᱩᱲᱤ ᱦᱚᱸ᱾ ᱟᱨ ᱦᱚᱲ ᱠᱚᱠᱚ ᱞᱟᱹᱭ ᱵᱟᱲᱟᱭᱟ, ᱵᱟᱝᱢᱟ ᱦᱟᱹᱱᱤ ᱠᱚᱲᱟ ᱥᱟᱞᱟᱜ ᱜᱟᱞᱢᱟᱨᱟᱜ ᱠᱟᱱᱟ᱾ ᱟᱫᱚ ᱤᱧ ᱦᱚᱸ ᱛᱚ ᱫᱤᱱᱟᱹᱢ ᱫᱤᱱ ᱚᱲᱟᱜ ᱨᱮ ᱵᱟᱹᱧ ᱛᱟᱦᱮᱱ ᱠᱟᱱᱟ᱾ ᱚᱠᱟ ᱞᱮᱠᱟ ᱨᱮ ᱛᱤᱦᱤᱧ ᱜᱤᱫᱽᱨᱟᱹ ᱠᱚ ᱞᱟᱹᱭ ᱟᱹᱫᱤᱧᱟ, ᱦᱟᱱᱛᱮ ᱨᱮᱧ ᱧᱮᱞ ᱠᱮᱫᱮᱭᱟ ᱟᱯᱮ ᱨᱮᱱ ᱩᱱᱤ ᱢᱟᱨᱟᱝ ᱫᱤᱫᱤ, ᱟᱨ ᱚᱠᱟ ᱨᱮᱱ ᱦᱚᱲ ᱠᱟᱱ ᱪᱚ ᱩᱱᱠᱤᱱ ᱤᱧ ᱧᱮᱞ ᱞᱮᱫ ᱠᱤᱱᱟ, ᱚᱱᱠᱟᱭ ᱞᱟᱹᱭᱫᱟ᱾ ᱟᱫᱚᱧ ᱦᱮᱡ ᱮᱱ ᱥᱟᱹᱨᱤ ᱠᱷᱟᱡ ᱜᱮᱭᱟ᱾ ᱮ ᱥᱟᱞᱟ ᱜᱮ ᱛᱤᱦᱤᱧ ᱫᱚ ᱵᱟᱹᱧ ᱟᱹᱭᱠᱟᱹᱣ ᱵᱮᱱᱟ ᱟᱹᱭᱠᱟᱹᱣ ᱫᱚ, ᱡᱟᱹᱛ ᱨᱮᱜᱮ ᱛᱤᱦᱤᱧ ᱤᱫᱤ ᱛᱮᱜᱮ ᱦᱩᱭᱩᱜ ᱠᱟᱱᱟ᱾ ᱟᱪᱪᱷᱟ, ᱛᱤᱦᱤᱧ ᱫᱚ ᱟᱲᱟᱜ ᱠᱟᱹᱞᱤᱧ ᱯᱮ, ᱛᱤᱦᱤᱧ ᱫᱚ᱾ ᱵᱟᱹᱧ ᱟᱲᱟᱜ ᱵᱮᱱᱟ ᱛᱤᱦᱤᱧ ᱫᱚ, ᱮᱠᱫᱚᱢ ᱵᱟᱹᱧ ᱟᱲᱟᱜ ᱵᱮᱱᱟ᱾ ᱛᱤᱦᱤᱧ ᱫᱚ ᱡᱤᱢᱟᱹ ᱩᱛᱟᱹᱨᱟᱢ ᱜᱮᱭᱟ ᱤᱫᱤ ᱩᱛᱟᱹᱨᱮᱢ᱾ ᱪᱮᱫ ᱛᱮ? ᱵᱟᱨ ᱛᱮᱧ ᱧᱮᱞ ᱠᱮᱫᱮᱭᱟ᱾ ᱢᱟ ᱛᱤᱦᱤᱧ ᱛᱮ, ᱛᱤᱦᱤᱧ ᱛᱮ᱾ ᱵᱟᱝ, ᱵᱟᱝ, ᱛᱤᱦᱤᱧ ᱫᱚ ᱵᱟᱹᱧ ᱟᱹᱭᱠᱟᱹᱣ ᱵᱮᱱᱟ᱾ ᱫᱮᱞᱟ ᱢᱟᱹᱡᱷᱤ ᱦᱟᱲᱟᱢ ᱴᱷᱮᱱ ᱤᱫᱤ ᱵᱮᱱᱟ, ᱚᱸᱰᱮ ᱜᱮ ᱟᱵᱚᱣᱟᱜ ᱠᱟᱛᱷᱟ ᱫᱚ ᱪᱮᱫ ᱢᱟᱹᱡᱷᱤ ᱦᱟᱲᱟᱢ ᱜᱚᱢᱠᱮ ᱜᱮ ᱪᱮᱫ ᱮ ᱢᱮᱱ ᱛᱟᱵᱚᱱᱟ, ᱵᱟᱭ ᱢᱮᱱ ᱛᱟᱵᱚᱱᱟ, ᱟᱭᱢᱟ ᱫᱤᱱ ᱠᱷᱚᱱ ᱧᱮᱞ ᱟᱹᱲᱤᱥ ᱠᱟᱱ ᱛᱮ ᱤᱧ ᱤᱫᱤ ᱛᱮᱜᱮ ᱵᱟᱢ ᱤᱫᱤ ᱠᱟᱱ ᱛᱮ᱾ ᱢᱟ, ᱢᱟ, ᱵᱤᱴᱤ, ᱢᱮᱛᱟᱭ ᱯᱮ ᱨᱟᱲᱟ ᱠᱟᱹᱞᱤᱧᱟ᱾ ᱢᱟ᱾ ᱨᱟᱲᱟ ᱠᱟᱭ ᱯᱮ᱾ ᱢᱮᱫ ᱦᱚᱸ ᱵᱟᱹᱧ ᱨᱟᱲᱟᱭᱮᱭᱟ᱾ ᱢᱟ᱾ ᱢᱤᱫ ᱯᱟᱲᱟᱧ ᱫᱟᱞ ᱠᱟᱜ ᱜᱮ ᱯᱮ᱾ ᱦᱟᱯᱮ, ᱟᱞᱚ, ᱫᱟᱞ, ᱫᱟᱞ ᱫᱚ ᱵᱟᱝ᱾ ᱟᱨ ᱡᱤᱢᱟᱹ ᱦᱚᱸᱢ ᱡᱤᱢᱟᱹᱧᱟ ᱟᱨ ᱦᱚᱸᱢ ᱫᱟᱞᱤᱧᱟ᱾ ᱟᱞᱚᱢ ᱫᱟᱞ ᱠᱚᱣᱟ᱾ ᱥᱟᱞᱟ ᱜᱮ, ᱤᱱᱟᱹᱜ ᱫᱤᱱ ᱠᱷᱚᱱ ᱥᱟᱞᱟ ᱜᱮ ᱱᱩᱭ ᱯᱟᱹᱨᱤᱥᱚᱱ ᱠᱟᱜ ᱞᱮᱭᱟ᱾ ᱦᱟᱱᱛᱮ ᱨᱮᱞᱮ ᱧᱮᱯᱮᱞ ᱞᱮᱫᱮᱭᱟ᱾ ᱱᱩᱭ ᱠᱷᱟᱹᱛᱤᱨ ᱛᱮᱜᱮ ᱵᱟᱭ ᱛᱟᱦᱮᱸ ᱠᱟᱱᱟ ᱚᱸᱰᱮ᱾ ᱮ ᱵᱤᱴᱤ, ᱱᱚᱜᱼᱚᱭ, ᱢᱟ, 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 ᱵᱤᱴᱤ, ᱨᱟᱲᱟ ᱠᱟᱹᱞᱤᱧ ᱯᱮ, ᱟᱨ ᱠᱷᱟᱡ ᱟᱯᱮ ᱦᱚᱸ ᱱᱚᱝᱠᱟ ᱜᱮ ᱱᱟᱦᱟᱜ ᱠᱚ ᱛᱚᱞ ᱯᱮᱭᱟ, ᱱᱚᱝᱠᱟ ᱠᱚ ᱛᱚᱞ ᱯᱮᱭᱟ ᱟᱯᱮ ᱦᱚᱸ᱾ ᱦᱮᱸ, ᱟᱯᱮ ᱦᱚᱸ᱾ ᱫᱩᱥᱮ ᱩᱱᱤ ᱤᱭᱟᱹ ᱦᱚᱦᱚ ᱟᱹᱜᱩᱭ ᱯᱮ᱾ ᱩᱱᱤ ᱤᱭᱟᱹ ᱡᱷᱟᱹᱱᱰᱩ ᱟᱡ ᱵᱟᱵᱟ ᱦᱚᱦᱚ ᱟᱹᱜᱩᱭ ᱯᱮ ᱫᱩ᱾ ᱡᱷᱟᱹᱱᱰᱩ ᱟᱡ ᱵᱟᱵᱟ ᱫᱚ ᱪᱤᱠᱟ ᱞᱟᱹᱜᱤᱫ ᱠᱚ ᱦᱚᱦᱚ ᱟᱹᱜᱩᱭᱮᱭᱟ? ᱯᱟᱥᱮᱡ ᱵᱟᱹᱧ ᱫᱟᱲᱮᱭᱟᱜ ᱤᱧ ᱢᱚᱛᱚ ᱛᱮᱧ ᱨᱟᱲᱟ ᱞᱮᱠᱷᱟᱡ᱾ ᱵᱟᱠᱷᱟᱡ ᱵᱟᱭ ᱜᱟᱲᱢᱟ ᱜᱚᱡᱮᱧᱟ ᱟᱨ ᱫᱟᱹᱲ ᱠᱮᱫ ᱜᱮ᱾ ᱵᱟᱹᱞᱤᱧ ᱫᱟᱹᱲᱟ, ᱵᱟᱹᱞᱤᱧ ᱫᱟᱹᱲᱟ, ᱨᱟᱲᱟ ᱛᱟᱹᱞᱤᱧ ᱯᱮ᱾ ᱮ ᱵᱤᱴᱤ, ᱤᱭᱟᱹ ᱨᱟᱲᱟ ᱫᱟᱲᱮᱭᱟᱫᱤᱧᱟ ᱟᱢ? ᱦᱮᱸ? ᱱᱩᱭ ᱫᱟᱞ᱾ ᱚᱠᱚᱭ ᱫᱟᱞ ᱢᱮᱭᱟ? ᱵᱟᱭ ᱫᱟᱫᱟᱞᱟ ᱱᱩᱭ ᱫᱚ᱾ ᱤᱫᱤᱭᱮᱭᱟᱢ ᱥᱮ ᱵᱟᱝ? ᱦᱮᱸ? ᱤᱫᱤᱭᱮᱭᱟᱢ ᱥᱮ ᱵᱟᱝ? ᱮ ᱦᱳ, ᱤᱫᱤ ᱫᱚᱧ ᱤᱫᱤᱭ ᱜᱮᱭᱟ, ᱟᱫᱚ ᱯᱮ ᱛᱚᱞ ᱟᱠᱟᱫᱤᱧᱟ, ᱪᱤᱠᱟ ᱤᱫᱤᱭᱮᱭᱟᱹᱧ? ᱫᱤᱱᱟᱹᱢ ᱫᱤᱱ ᱟᱢ ᱫᱚ ᱦᱟᱱᱛᱮ ᱱᱟᱛᱮ ᱵᱚᱞᱮᱢ ᱟᱺᱜᱤᱨ ᱵᱟᱲᱟᱭ ᱛᱟᱞᱮᱭᱟ, ᱱᱚᱣᱟ ᱫᱚ ᱪᱮᱫ ᱠᱟᱛᱷᱟ ᱠᱟᱱᱟ ᱱᱚᱣᱟ? ᱛᱤᱦᱤᱧ ᱫᱚ ᱧᱟᱢ ᱠᱟᱜ ᱢᱮᱛᱮ ᱠᱷᱩᱵ ᱵᱚᱞᱮ ᱱᱤᱛᱚᱜ ᱫᱚ ᱢᱮᱫ ᱫᱟᱜ ᱡᱚᱨᱚᱜ ᱠᱟᱱ ᱛᱟᱢᱟ ᱛᱤᱦᱤᱧ ᱫᱚ᱾ ᱟᱫᱚ ᱨᱟᱲᱟᱭᱤᱧᱟ ᱯᱮ ᱛᱚᱵᱮ ᱛᱷᱚᱨᱤᱧ ᱤᱫᱤᱭᱮᱭᱟ, ᱟᱨᱦᱚᱸ ᱴᱷᱮᱸᱜᱟᱢ ᱤᱯᱤᱞᱟᱹᱧ ᱠᱟᱱᱟ᱾ ᱵᱟᱞᱮ ᱨᱟᱲᱟ ᱢᱮᱭᱟ ᱥᱮ ᱛᱚ, ᱱᱤᱛᱚᱜ ᱫᱚ ᱵᱟᱞᱮ ᱨᱟᱲᱟ ᱢᱮᱭᱟ, ᱢᱟᱹᱡᱷᱤ ᱦᱟᱲᱟᱢ ᱴᱷᱮᱱ ᱞᱮ ᱤᱫᱤ ᱢᱮᱭᱟ᱾ ᱢᱟᱹᱡᱷᱤ ᱦᱟᱲᱟᱢ ᱴᱷᱮᱱ ᱯᱮ ᱤᱫᱤᱭᱤᱧᱟ? ᱟᱨᱦᱚᱸᱢ ᱢᱮᱱᱫᱟ ᱱᱩᱭ ᱤᱫᱤᱭᱮᱢ, ᱟᱨᱦᱚᱸᱢ ᱢᱮᱱᱫᱟ ᱢᱟᱹᱡᱷᱤ ᱦᱟᱲᱟᱢ ᱴᱷᱮᱱ ᱞᱮ ᱤᱫᱤ ᱢᱮᱭᱟ᱾ ᱟᱫᱚ ᱚᱠᱟ ᱞᱮᱠᱟ ᱦᱩᱭᱩᱜᱼᱟ ᱦᱳ ᱜᱚᱢᱠᱮ? ᱦᱮᱸ, ᱛᱮ ᱱᱚᱛᱮ ᱨᱮ ᱟᱞᱮ ᱢᱚᱛᱚ ᱞᱮ ᱡᱤᱢᱟᱹᱣᱟᱢ ᱠᱷᱟᱡ ᱫᱚ ᱪᱮᱫ ᱞᱮᱠᱟ ᱦᱩᱭᱩᱜᱼᱟ? ᱱᱚᱣᱟ ᱫᱚ ᱵᱟᱛ ᱦᱚᱸ ᱯᱟᱨᱢᱟᱱᱚᱜᱼᱟ᱾ ᱟᱨ ᱚᱸᱰᱮ ᱞᱮ ᱤᱫᱤ ᱞᱮᱢ ᱠᱷᱟᱡ ᱫᱚ ᱟᱭᱢᱟ ᱦᱚᱲ ᱛᱮᱠᱚ ᱧᱮᱞ ᱥᱟᱸᱜᱮ ᱞᱮᱢ ᱠᱷᱟᱡ ᱫᱚ ᱯᱟᱨᱢᱟᱱ ᱱᱟᱢ ᱨᱮ ᱱᱩᱭ ᱦᱚᱲᱮ ᱤᱫᱤ ᱠᱮᱫᱮᱭᱟ, ᱯᱷᱟᱞᱱᱟ ᱦᱚᱲ ᱫᱩᱥᱛᱟᱹ ᱦᱚᱲᱮ ᱤᱫᱤ ᱠᱮᱫᱮᱭᱟ᱾ ᱟᱨ ᱛᱚᱞ ᱪᱟᱜ ᱯᱮ ᱛᱚᱞ ᱠᱮᱫ ᱞᱤᱧᱟ, ᱤᱫᱤ ᱜᱤᱭᱟᱹᱧ ᱤᱫᱤ ᱫᱚ᱾ ᱨᱟᱲᱟ ᱠᱟᱹᱞᱤᱧ ᱯᱮ ᱦᱳ᱾ ᱨᱚᱲ ᱛᱮᱱᱟᱜ ᱵᱟᱞᱮ ᱨᱟᱲᱟ ᱵᱮᱱᱟ᱾ ᱚᱱᱠᱟ ᱪᱟᱜ ᱯᱮ ᱛᱚᱞ ᱠᱟᱫᱮᱭᱟ᱾ ᱵᱟᱞᱮ ᱨᱟᱲᱟ ᱵᱮᱱᱟ᱾ ᱚᱱᱠᱟ ᱯᱮ ᱱᱟ᱾ ᱟᱞᱚ ᱯᱮ ᱨᱚᱲᱟ ᱜᱚ ᱚᱱᱛᱮ ᱠᱷᱚᱡ᱾ ᱱᱤᱛ ᱢᱟ ᱢᱟᱹᱡᱷᱤ ᱦᱟᱲᱟᱢ ᱴᱷᱮᱱ ᱠᱚ ᱤᱫᱤ ᱞᱤᱧ᱾ ᱟᱨ ᱦᱚᱲ ᱛᱟᱞᱟ ᱨᱮ ᱤᱧ ᱢᱟᱧ ᱦᱮᱡ ᱠᱮᱫᱟ ᱤᱫᱤᱭᱮᱭᱟ᱾ ᱢᱮᱱᱠᱷᱟᱱ ᱤᱧ ᱨᱮᱱ ᱢᱟ ᱵᱟᱹᱦᱩ ᱢᱮᱱᱟᱭ ᱜᱮᱭᱟ᱾ ᱟᱨ ᱱᱩᱭ ᱠᱩᱲᱤᱧ ᱞᱟᱹᱭ ᱠᱟᱣᱫᱮᱭᱟ ᱡᱮ ᱵᱟᱹᱦᱩ ᱫᱚ ᱵᱟᱹᱱᱩᱭ ᱛᱤᱧᱟ, ᱟᱢ ᱠᱷᱟᱹᱛᱤᱨ ᱛᱮ ᱫᱟᱹᱲ ᱠᱟᱫᱟ, ᱵᱟᱭ ᱛᱟᱦᱮᱱ ᱠᱟᱱᱟ᱾ ᱟᱨ ᱵᱟᱹᱦᱩ ᱢᱟ ᱢᱮᱱᱟᱭ ᱛᱤᱧᱟ᱾ ᱟᱨ ᱱᱤᱛᱚᱜ ᱚᱸᱰᱮ ᱢᱟᱹᱡᱷᱤ ᱦᱟᱲᱟᱢ ᱴᱷᱮᱱ ᱠᱚ ᱤᱫᱤ ᱡᱤᱢᱟᱹ ᱞᱤᱧᱟ, ᱱᱤᱛ ᱢᱟᱠᱚ ᱡᱤᱢᱟᱹᱣᱤᱧ ᱜᱮ᱾ ᱵᱟᱝ ᱫᱚᱦᱚᱭᱤᱧ ᱢᱮᱱᱠᱷᱟᱡ ᱢᱟ ᱠᱟᱡᱟᱠ ᱠᱚ ᱫᱟᱞᱤᱧᱟ, ᱮᱱ ᱦᱚᱸᱠᱚ ᱡᱤᱢᱟᱹᱣᱤᱧᱟ᱾ ᱟᱨ ᱤᱧ ᱤᱫᱤᱭ ᱛᱮᱢᱟ ᱤᱧ ᱵᱟᱹᱦᱩ ᱢᱮᱱᱟᱭ᱾ ᱟᱹᱰᱤ ᱢᱩᱥᱠᱤᱞ ᱨᱮ ᱯᱟᱲᱟᱣ ᱟᱠᱟᱱᱟ᱾ ᱥᱟᱹᱨᱤ ᱫᱚ ᱥᱟᱹᱨᱤ ᱜᱮᱠᱚ ᱢᱮᱱᱟ, ᱢᱤᱫ ᱫᱤᱱ ᱵᱟᱝ ᱢᱤᱫ ᱫᱤᱱ ᱠᱩᱢᱵᱽᱲᱩ ᱫᱚᱢ ᱥᱟᱵᱚᱜᱼᱟ᱾ ᱚᱱᱟᱛᱮᱧ ᱥᱟᱵ ᱮᱱᱟ, ᱪᱮᱫ ᱤᱧ ᱩᱯᱟᱹᱭᱟ? ᱱᱤᱛᱚᱜ ᱩᱱᱟᱹᱜ ᱦᱚᱲ ᱛᱮᱠᱚ ᱥᱟᱵ ᱠᱮᱫ ᱞᱤᱧᱟ᱾ ᱱᱤᱛᱚᱜ ᱢᱟ ᱵᱟᱹᱧ, ᱱᱚᱜᱼᱚᱭ ᱱᱚᱣᱟ ᱚᱲᱟᱜ ᱨᱮ ᱟᱹᱜᱩ ᱠᱟᱛᱮ ᱠᱚ ᱫᱚᱦᱚ ᱠᱟᱹᱫᱤᱧᱟ ᱱᱚᱰᱮ᱾ ᱟᱨ ᱱᱚᱰᱮ ᱜᱚᱴᱟ ᱮᱥᱮᱫ ᱜᱮᱭᱟ᱾ ᱟᱨ ᱤᱧ ᱫᱟᱹᱲ ᱞᱮᱠᱷᱟᱡ ᱦᱚᱸ ᱚᱠᱟᱛᱮᱢ ᱫᱟᱹᱲᱟ? ᱫᱟᱹᱲ ᱞᱮᱠᱷᱟᱡ ᱢᱟ ᱟᱨᱛᱮ ᱜᱮ ᱢᱩᱥᱠᱤᱞ ᱨᱮᱧ ᱯᱟᱲᱟᱜᱼᱟ, ᱚᱲᱟᱜ ᱠᱚ ᱪᱟᱞᱟᱜᱼᱟ᱾ ᱡᱚᱛᱚ ᱱᱟᱢ ᱯᱟᱛᱟ ᱢᱟᱠᱚ, ᱮᱰᱨᱮᱥ ᱢᱟᱠᱚ ᱵᱟᱲᱟᱭ ᱜᱮ᱾ ᱠᱩᱲᱤ ᱦᱚᱸᱭ ᱥᱟᱵᱮᱧ ᱜᱮ, ᱟᱛᱳ ᱨᱮᱱ ᱦᱚᱲ ᱦᱚᱸᱠᱚ ᱥᱟᱵᱮᱧ ᱜᱮ᱾ ᱱᱤᱛᱚᱜ ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱱᱚᱣᱟ ᱫᱚ ᱤᱧᱟᱹᱜ ᱵᱷᱩᱞ ᱠᱟᱱ ᱜᱮᱭᱟ᱾ ᱵᱟᱹᱦᱩᱣᱟᱱ ᱠᱚᱲᱟ ᱠᱟᱹᱱᱟᱹᱧ, ᱵᱟᱹᱦᱩ ᱛᱟᱦᱮᱱ ᱛᱩᱞᱩᱡ ᱱᱩᱭ ᱠᱩᱲᱤ ᱴᱷᱮᱱᱤᱧ ᱫᱩᱞᱟᱹᱲᱮᱫ ᱠᱟᱱᱟ᱾ ᱱᱚᱣᱟ ᱫᱚ ᱟᱹᱰᱤ ᱢᱟᱨᱟᱝ ᱤᱧ ᱵᱷᱩᱞ ᱟᱠᱟᱫᱟ᱾ ᱵᱷᱩᱞ ᱢᱟ ᱦᱩᱭᱱᱟ, ᱪᱤᱠᱟᱹᱛᱤᱧ ᱵᱟᱧᱪᱟᱜᱼᱟ? ᱵᱟᱹᱧ ᱦᱮᱡ ᱠᱷᱟᱡ ᱢᱟ, ᱵᱟᱹᱧ ᱤᱫᱤᱭᱮ ᱠᱷᱟᱡ ᱢᱟ ᱫᱟᱞ ᱠᱟᱛᱮ ᱠᱚ ᱜᱚᱡᱮᱧᱟ᱾ ᱟᱨ ᱛᱤᱱᱟᱹᱜ ᱴᱟᱠᱟ ᱪᱚᱠᱚ ᱥᱟᱡᱟᱹᱭᱤᱧᱟ᱾ ᱟᱨᱤᱧ ᱤᱫᱤᱭᱮ ᱠᱟᱱ ᱠᱷᱟᱡ ᱢᱟ ᱤᱧ ᱵᱟᱹᱦᱩ ᱢᱮᱱᱟᱭᱟ ᱚᱲᱟᱜ ᱨᱮ᱾ ᱥᱟᱹᱨᱤᱜᱮ ᱱᱚᱝᱠᱟᱱ ᱚᱠᱛᱮ ᱨᱮ ᱚᱠᱚᱭ ᱵᱟᱧᱪᱟᱣ ᱢᱮᱭᱟ? ᱵᱟᱝ ᱫᱚ ᱟᱛᱳ ᱢᱚᱬᱮ ᱦᱚᱲᱮ ᱵᱟᱧᱪᱟᱣ ᱢᱮᱭᱟ, ᱵᱟᱝ ᱫᱚ ᱪᱚᱴ ᱨᱮᱱ ᱪᱟᱸᱫᱚᱭ ᱵᱟᱧᱪᱟᱣ ᱢᱮᱭᱟ᱾ ᱟᱹᱰᱤ ᱢᱟᱨᱟᱝ ᱵᱷᱩᱞ ᱟᱠᱟᱫᱟ᱾ ᱤᱧ ᱨᱮᱱ ᱵᱟᱹᱦᱩ ᱛᱟᱦᱮᱱ ᱛᱩᱞᱩᱡ, ᱤᱧ ᱨᱮᱱ ᱵᱟᱹᱦᱩ ᱛᱟᱦᱮᱱ ᱛᱩᱞᱩᱡ ᱱᱩᱭ ᱠᱩᱲᱤ ᱨᱤᱧ ᱯᱷᱟᱥᱟᱣ ᱮᱱᱟ᱾ ᱱᱤᱛᱚᱜ ᱢᱟᱹᱡᱷᱤ ᱦᱟᱲᱟᱢ ᱴᱷᱮᱱ ᱠᱚ ᱤᱫᱤ ᱡᱤᱢᱟᱹ ᱞᱤᱧᱟ᱾ ᱟᱹᱰᱤ ᱢᱟᱨᱟᱝ ᱢᱩᱥᱠᱤᱞ ᱨᱤᱧ ᱯᱟᱲᱟᱣ ᱮᱱᱟ᱾ ᱥᱟᱞᱟ ᱜᱮ᱾ ᱚᱠᱟ ᱨᱮ ᱵᱚᱞᱮ ᱯᱮ, ᱚᱠᱟ ᱥᱮᱫ ᱤᱫᱤᱭᱟ ᱯᱮ? ᱫᱟᱹᱲ ᱦᱚᱪᱚ ᱠᱮᱫᱮᱭᱟ ᱯᱮ ᱥᱮ ᱪᱮᱫ? ᱦᱟᱹᱱᱤ ᱦᱟᱸᱰᱮ ᱫᱩᱲᱩᱵ ᱮᱲᱮ ᱠᱟᱱ ᱜᱮᱭᱟ᱾ ᱦᱤᱡᱩᱜ ᱢᱮ ᱱᱚᱛᱮ᱾ ᱛᱚ ᱱᱚᱰᱮ ᱟᱹᱣᱨᱤ ᱯᱷᱚᱭᱥᱟᱞᱟ ᱫᱷᱟᱹᱵᱤᱡ ᱫᱚ ᱟᱞᱚᱢ ᱦᱟᱱᱛᱮ ᱱᱟᱛᱮ ᱫᱟᱹᱲ ᱞᱟᱹᱜᱤᱫ ᱮᱢ᱾ ᱦᱮᱸ, ᱦᱮᱸ, ᱪᱟᱞᱟᱜ ᱠᱟᱱᱟ᱾ ᱦᱮᱸ, ᱦᱮᱸ, ᱪᱟᱞᱟᱜ ᱠᱟᱱᱟ᱾ ᱢᱤᱫ ᱜᱷᱟᱹᱲᱤᱡ ᱤᱧ ᱡᱤᱨᱟᱹᱣ ᱠᱟᱱᱟ᱾ ᱱᱚᱛᱮ, ᱱᱚᱛᱮ, ᱱᱚᱛᱮ ᱨᱮᱜᱮ ᱡᱤᱨᱟᱹᱜ ᱢᱮ, ᱱᱚᱛᱮ ᱨᱮᱜᱮ, ᱱᱚᱛᱮ ᱨᱮᱜᱮ ᱦᱚᱲ ᱛᱟᱞᱟ ᱨᱮᱜᱮ ᱡᱤᱨᱟᱹᱜ ᱢᱮ᱾ ᱵᱟ, ᱢᱤᱫ ᱜᱷᱟᱹᱲᱤᱡ ᱱᱚᱛᱮ ᱚᱯᱥᱚᱨ ᱤᱧ ᱦᱮᱡ ᱞᱮᱱᱟ ᱦᱳ᱾ ᱦᱤᱡᱩᱜ ᱢᱮ, ᱦᱤᱡᱩᱜ ᱢᱮ, ᱦᱤᱡᱩᱜ ᱢᱮ, ᱱᱚᱛᱮ ᱜᱮ, ᱱᱚᱛᱮ ᱜᱮ ᱦᱤᱡᱩᱜ ᱢᱮ᱾ ᱪᱮᱫ ᱠᱷᱟᱹᱞᱤ ᱦᱮᱸ ᱦᱮᱸ ᱠᱟᱱᱟ, ᱱᱚᱛᱮ ᱜᱮ ᱫᱮᱞᱟ᱾ ᱮᱱᱟᱱ ᱠᱷᱚᱡ ᱠᱷᱟᱹᱞᱤ ᱚᱱᱠᱟᱢ ᱟᱭᱟᱜ ᱵᱟᱲᱟᱭ ᱠᱟᱱᱟ᱾ ᱡᱚᱨᱚ ᱵᱚᱴᱚᱞ ᱟᱹᱜᱩ ᱠᱟᱜ ᱢᱮ, ᱟᱹᱜᱩ ᱢᱮ, ᱫᱮᱞᱟ ᱱᱤᱛᱚᱜ ᱜᱮ᱾ ᱵᱟᱝ ᱦᱳ, ᱦᱟᱯᱮ ᱪᱟᱞᱟᱜ ᱠᱟᱹᱱᱟᱹᱧ ᱱᱟᱦᱟᱜ᱾ ᱫᱮᱞᱟ, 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 ᱱᱤᱛᱚᱜ ᱜᱮ ᱵᱟᱝ, ᱚᱯᱥᱚᱨ ᱤᱧ ᱦᱮᱡ ᱞᱮᱱᱟ ᱦᱳ᱾ ᱫᱮᱞᱟ ᱠᱷᱟᱡ ᱤᱧ ᱥᱟᱵ ᱟᱹᱜᱩᱭᱮᱫ ᱢᱮᱭᱟ ᱱᱟᱦᱟᱜ᱾ ᱵᱟᱝ, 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 ᱪᱟᱞᱟᱜ ᱠᱟᱹᱱᱟᱹᱧ᱾ ᱫᱮᱞᱟ, ᱦᱤᱡᱩᱜ ᱢᱮ, ᱩᱥᱟᱹᱨᱟ ᱦᱮᱡ ᱜᱚᱫᱚᱜ ᱢᱮ᱾ ᱦᱮᱸ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱠᱟᱜ ᱢᱮᱭᱟ ᱢᱤᱫ ᱜᱷᱟᱹᱲᱤ, ᱟᱨ ᱪᱮᱫ ᱵᱚᱞᱮ ᱚᱱᱛᱮ ᱨᱮ ᱯᱟᱞᱟᱱ ᱪᱮᱫ ᱮᱢ ᱫᱮᱥᱟᱭ ᱵᱟᱲᱟᱭᱮᱫᱟ? ᱵᱚᱞᱮ ᱦᱤᱡᱩᱜ ᱢᱮ, ᱦᱤᱡᱩᱜ ᱟᱢ ᱥᱮ ᱵᱟᱝ? ᱥᱮ ᱢᱤᱫ ᱯᱟᱲᱟ ᱟᱨᱦᱚᱸ ᱧᱟᱢ ᱠᱟᱱᱟ? ᱵᱟᱝ ᱦᱳ, ᱪᱟᱞᱟᱜ ᱠᱟᱹᱱᱟᱹᱧ, ᱢᱤᱫ ᱜᱷᱟᱹᱲᱤ ᱚᱯᱥᱚᱨ ᱤᱧ ᱦᱮᱡ ᱞᱮᱱᱟ ᱦᱳ᱾ ᱪᱮᱫ ᱚᱯᱥᱚᱨᱚᱜ ᱫᱮᱞᱟ? ᱵᱟᱝ, ᱪᱟᱞᱟᱜ ᱠᱟᱹᱱᱟᱹᱧ ᱦᱳ᱾ ᱵᱷᱟᱠᱮᱴ ᱵᱟᱲᱟ ᱠᱟᱱᱟ, ᱫᱮᱞᱟ ᱦᱤᱡᱩᱜ ᱢᱮ᱾ ᱦᱮᱸ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱢᱟᱹᱡᱷᱤ ᱦᱟᱲᱟᱢ ᱴᱷᱮᱡ ᱜᱮ ᱛᱚ? ᱦᱮᱸ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ ᱦᱳ᱾